ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱳᱰᱤᱥᱟ ᱪᱟᱸᱜᱟ ᱨᱮᱱᱟᱜ 8 ᱟᱱᱟᱝ ᱥᱮᱨᱢᱟ ᱠᱤᱭᱟᱹ ᱦᱮᱞᱢᱮᱞ ᱥᱟᱶᱛᱮ ᱚᱞ ᱪᱤᱠᱤ ᱨᱮᱱᱟᱝ 100 ᱥᱮᱨᱢᱟ ᱥᱮᱞᱤᱵᱨᱮᱥᱚᱱ ᱦᱤᱡᱩᱜ ᱠᱟᱱ 27 ᱟᱨ 28 ᱛᱟᱹᱨᱤᱠᱷ ᱵᱟᱨᱤᱯᱚᱫᱟ ᱵᱟᱡᱟᱨ ᱨᱮᱱᱟᱝ ᱥᱚᱦᱤᱫ ᱥᱨᱩᱛᱤ ᱵᱷᱚᱵᱚᱱ ᱨᱮᱠᱚ ᱥᱟᱯᱲᱟᱣ ᱟᱠᱟᱫᱼᱟ, ᱡᱟᱦᱟᱸ ᱨᱮᱫᱚ ᱢᱟᱨᱟᱝ ᱯᱮᱲᱟ ᱞᱮᱠᱟᱛᱮ IRCAG director ᱜᱤᱨᱤᱥ ᱢᱩᱨᱢᱩ ᱜᱚᱢᱠᱮ ᱛᱟᱹᱠᱤᱱ ᱥᱮᱴᱮᱨ ᱠᱤᱱ ᱛᱟᱦᱮᱱᱟ᱾ ᱱᱚᱣᱟ ᱦᱮᱞᱢᱮᱞ ᱨᱮ ᱟᱹᱰᱤ ᱟᱭᱢᱟ ᱚᱱᱚᱞᱤᱭᱟᱹ ᱠᱚ ᱥᱤᱨᱯᱟᱹ ᱠᱚ ᱮᱢᱟ ᱠᱚᱣᱟ, ᱥᱟᱶᱛᱮ ᱟᱹᱰᱤ ᱟᱭᱢᱟ ᱥᱚᱢᱟᱡᱽ ᱥᱩᱥᱟᱹᱨᱤᱭᱟᱹ ᱠᱚᱦᱚᱸ ᱥᱤᱨᱯᱟᱹ ᱠᱚ ᱮᱢᱟ ᱠᱚᱣᱟ᱾ ᱚᱱᱠᱟᱜᱮ ᱟᱹᱭᱩᱵ ᱵᱮᱲᱟᱭᱮᱱ ᱠᱷᱟᱱ ᱫᱚ ᱢᱤᱫᱴᱟᱝ ᱠᱷᱟᱴᱚ ᱜᱟᱭᱟᱱ ᱦᱚᱸ ᱱᱚᱣᱟ ᱥᱴᱮᱡᱽ ᱨᱮ ᱩᱫᱩᱜ ᱥᱚᱫᱚᱨᱚᱜᱼᱟ, ᱡᱟᱦᱟᱸ ᱫᱚ ᱵᱟᱝ ᱫᱚ ᱤᱧᱟᱹᱜ ᱠᱚᱨᱚᱢ ᱠᱚᱯᱟᱲ ᱵᱟᱝ ᱫᱚ ᱪᱟᱸᱫᱚ ᱞᱤᱠᱷᱚᱱ᱾ ᱱᱚᱣᱟ ᱜᱟᱭᱟᱱ ᱦᱚᱸ ᱱᱚᱣᱟ ᱥᱴᱮᱡᱽ ᱨᱮ ᱩᱫᱩᱜ ᱥᱚᱫᱚᱨᱚᱜᱼᱟ᱾ ᱱᱚᱣᱟ ᱥᱟᱶᱛᱮ ᱢᱤᱫᱴᱟᱝ ᱯᱟᱯᱟᱭᱟ ᱢᱮᱱᱛᱮ ᱥᱚᱨᱴ ᱯᱷᱤᱞᱢ ᱢᱮᱱᱟᱜ ᱟᱠᱟᱫ, ᱱᱚᱣᱟ ᱦᱚᱸ ᱩᱫᱩᱜ ᱥᱚᱫᱚᱨᱚᱜᱼᱟ᱾ ᱟᱨ ᱮᱱᱮᱡ ᱥᱮᱨᱮᱧ ᱮᱢᱟᱱ ᱠᱚᱦᱚᱸ ᱟᱹᱭᱩᱵ ᱵᱮᱲᱟ ᱛᱟᱦᱮᱱ ᱠᱟᱱ ᱜᱮᱭᱟ᱾ ᱵᱷᱳᱴ ᱠᱚᱢᱟ ᱥᱮᱴᱮᱨ ᱩᱛᱟᱹᱨᱚᱜ ᱠᱟᱱ ᱫᱚ᱾ ᱳᱦᱳ ᱢᱟᱢᱩ, ᱵᱟᱨ ᱵᱟᱨ ᱞᱤᱧ ᱢᱮᱱ ᱟᱠᱟᱫ ᱵᱤᱱᱟ, ᱟᱞᱚ ᱥᱮᱵᱤᱱ ᱵᱚᱛᱚᱨᱚᱜᱼᱟ᱾ ᱡᱟᱦᱟᱸ ᱨᱮ ᱤᱧ ᱢᱮᱱᱛᱮ ᱵᱟ, ᱠᱟᱰᱟ ᱰᱟᱝᱨᱤ ᱞᱮᱠᱟ ᱞᱮᱵᱮᱫ ᱟᱛᱮ ᱫᱟᱞᱤᱧᱟ᱾ ᱥᱟᱹᱫ ᱰᱟᱝᱨᱤ ᱞᱮᱠᱟ ᱠᱚ ᱥᱚᱡᱷᱮᱭᱟ ᱵᱚᱦᱚᱜ᱾ ᱥᱟᱵ ᱟᱠᱟᱱ᱾ ᱛᱮᱦᱮᱧ ᱫᱚ ᱥᱟᱹᱜᱩᱱ ᱥᱚᱨᱦᱟᱭ᱾ ᱟᱨᱮ, ᱛᱤᱱᱟᱹᱜ ᱨᱟᱹᱥᱠᱟᱹ ᱵᱩᱡᱷᱟᱹᱜ ᱠᱟᱱᱟ, ᱛᱤᱱᱟᱹᱜ ᱠᱩᱥᱤ ᱵᱩᱡᱷᱟᱹᱜ ᱠᱟᱱᱟ᱾ ᱟᱢᱜᱮ ᱡᱤᱣᱤ ᱡᱩᱨᱤ, ᱟᱢᱜᱮ ᱛᱟᱦᱮᱸ ᱥᱟᱹᱨᱤ᱾ ᱱᱚᱣᱟ ᱥᱮᱨᱢᱟ ᱠᱤᱭᱟᱹ ᱦᱮᱞᱢᱮᱞ ᱟᱨ ᱚᱞ ᱪᱤᱠᱤ 100 ᱥᱮᱨᱢᱟ ᱢᱟᱱᱟᱣ ᱨᱮ ᱜᱤᱨᱤᱥ ᱢᱩᱨᱢᱩ ᱜᱚᱢᱠᱮ ᱛᱟᱹᱠᱤᱱ ᱥᱟᱶ ᱥᱟᱶᱛᱮ ᱳᱰᱤᱥᱟ ᱨᱤᱱ ᱦᱟᱭᱟᱨ ᱮᱡᱩᱠᱮᱥᱚᱱ ᱢᱤᱱᱤᱥᱴᱚᱨ ᱟᱨ ᱠᱚᱞᱪᱚᱨᱟᱞ ᱢᱤᱱᱤᱥᱴᱚᱨ ᱥᱩᱨᱡᱚᱵᱚᱝᱥᱤ ᱥᱩᱨᱚᱡᱽ ᱜᱚᱢᱠᱮ ᱛᱟᱹᱠᱤᱱ ᱥᱮᱴᱮᱨ ᱠᱤᱱ ᱛᱟᱦᱮᱱᱟ ᱟᱨ ᱢᱤᱱᱤᱥᱴᱚᱨ ᱠᱨᱩᱥᱱᱚ ᱪᱚᱱᱫᱨᱚ ᱜᱚᱢᱠᱮ ᱛᱟᱹᱠᱤᱱ ᱦᱚᱸ ᱥᱮᱴᱮᱨ ᱠᱤᱱ ᱛᱟᱦᱮᱱᱟ᱾ ᱥᱟᱶᱛᱮ ᱟᱭᱟᱨ MP ᱠᱚ, ᱱᱤᱛᱚᱜ ᱨᱤᱱ ᱢᱚᱱᱛᱨᱤ ᱠᱚ, ᱱᱤᱛᱚᱜ ᱨᱤᱱ ML ᱠᱚ, ᱱᱤᱛᱚᱜ ᱨᱤᱱ ᱢᱟᱨᱟᱝ ᱢᱟᱨᱟᱝ ᱱᱮᱛᱟ ᱠᱚᱦᱚᱸ ᱱᱚᱰᱮ ᱥᱮᱴᱮᱨ ᱠᱚ ᱛᱟᱦᱮᱱᱟ ᱢᱮᱱᱛᱮ ᱠᱷᱚᱵᱚᱨ ᱠᱤᱱ ᱮᱢᱟᱫ ᱵᱚᱱ ᱛᱟᱦᱮᱸ ᱫᱚ ᱳᱰᱤᱥᱟ ᱪᱟᱸᱜᱟ ᱟᱥᱤᱥᱴᱟᱱᱴ ᱥᱮᱠᱨᱮᱴᱟᱨᱤ ᱢᱚᱦᱮᱥᱣᱚᱨ ᱥᱚᱨᱮᱱ ᱜᱚᱢᱠᱮ ᱛᱟᱹᱠᱤᱱ᱾